ᱛᱮᱦᱮᱧ ᱢᱮᱥᱟ ᱱᱟᱦᱟᱜ ᱚᱱᱠᱟ ᱫᱚ 21 ᱛᱟᱹᱨᱤᱠᱷ ᱛᱟᱵᱚᱱ ᱠᱷᱟᱨᱟᱯ ᱞᱮᱱ ᱫᱚ, 21, ᱟᱨ ᱛᱮᱦᱮᱧ ᱦᱩᱭᱩᱜ ᱠᱟᱱᱟ 26 ᱛᱟᱹᱨᱤᱠᱷ᱾ ᱟᱨ ᱵᱟᱭ ᱦᱩᱭ ᱞᱮᱱ ᱜᱮᱭᱟ, ᱚᱱᱟᱛᱮ ᱦᱚᱞᱟ ᱫᱚᱵᱚᱱ ᱟᱹᱜᱩ ᱠᱮᱜᱼᱟ᱾ ᱱᱚᱜᱼᱚᱭ ᱵᱟᱵᱟ ᱛᱟᱹᱠᱤᱱᱟᱜ ᱜᱚᱲᱚ ᱥᱚᱯᱚᱦᱚᱫ ᱛᱮᱜᱮ ᱱᱟᱦᱟᱜ ᱦᱟᱛᱟᱣ ᱦᱩᱭᱩᱜᱼᱟ ᱢᱤᱫᱴᱟᱝ ᱯᱷᱳᱱ᱾ ᱟᱨ ᱥᱟᱱᱟᱢ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ᱾ ᱤᱧ ᱜᱮ ᱢᱩᱱᱟᱹ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱵᱞᱚᱜ ᱫᱚ ᱱᱟᱦᱟᱜ ᱟᱹᱰᱤ ᱞᱮᱴ ᱞᱮᱴ ᱦᱤᱡᱩᱜᱼᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱡᱟᱦᱟᱸ ᱢᱳᱵᱟᱭᱤᱞ ᱛᱮ ᱮᱰᱤᱴᱤᱝ ᱠᱚ ᱦᱩᱭᱩᱜ ᱠᱟᱱᱟ ᱛᱟᱦᱮᱸᱫ ᱟᱨ ᱠᱤᱪᱷᱤ ᱵᱷᱤᱰᱤᱭᱳ ᱥᱩᱴᱚᱜ ᱠᱟᱱᱟ ᱛᱟᱦᱮᱸᱫ, ᱚᱱᱟ ᱛᱮᱜᱮ᱾ ᱟᱫᱚ ᱚᱱᱟ ᱢᱳᱵᱟᱭᱤᱞ ᱫᱚ ᱱᱟᱦᱟᱜ ᱱᱤᱛᱚᱜ ᱫᱚ ᱰᱮᱢᱮᱡᱽ ᱟᱠᱟᱱᱟ, ᱵᱞᱚᱜ ᱱᱟᱦᱟᱜ ᱟᱹᱰᱤ ᱞᱮᱴ ᱦᱤᱡᱩᱜᱼᱟ᱾ ᱟᱨ ᱪᱮᱥᱴᱟᱭᱮᱫᱼᱟ ᱵᱚᱱ ᱞᱚᱜᱚᱱ ᱫᱷᱟᱨᱟ ᱡᱩᱛᱨᱟᱹᱣ ᱦᱚᱪᱚ ᱞᱟᱹᱜᱤᱫ᱾ ᱱᱚᱣᱟ ᱥᱩᱭᱤᱪ ᱵᱟᱭ ᱠᱟᱹᱢᱤᱭᱮᱫᱼᱟ, ᱱᱩᱭ ᱚᱱ ᱚᱯᱷ ᱪᱮᱫ ᱦᱚᱸ ᱵᱟᱭ ᱜᱟᱱᱚᱜ ᱠᱟᱱᱟ᱾ ᱟᱫᱚ ᱡᱩᱛᱨᱟᱹᱣ ᱟᱹᱜᱩ ᱞᱮᱜᱮ ᱵᱚᱱ ᱵᱚᱦᱚᱲᱫᱟ ᱥᱮᱫ ᱠᱷᱚᱱ ᱪᱮ ᱨᱟᱭᱨᱚᱝᱯᱩᱨ, ᱛᱤᱱᱟᱹᱜ ᱡᱷᱟᱹᱞ ᱠᱚ ᱚᱠᱟᱨᱮ ᱜᱟᱱᱚᱜ ᱠᱟᱱᱟ ᱧᱮᱞ ᱦᱚᱪᱚᱭᱮᱫᱼᱟ ᱵᱚᱱ ᱦᱟᱸᱜ᱾ ᱟᱨ ᱛᱮᱦᱮᱧ ᱵᱷᱤᱛᱤᱨ ᱨᱮᱜᱮ ᱵᱚᱱ ᱜᱟᱱ ᱦᱚᱪᱚᱭᱟ᱾ ᱪᱤᱠᱟᱹᱛᱮ 22-23 ᱱᱟᱦᱟᱜ ᱞᱟᱜᱽᱬᱮ ᱮᱱᱮᱡ ᱦᱮᱯᱨᱟᱣ ᱠᱚ ᱢᱮᱱᱟᱜᱼᱟ, ᱵᱟᱠᱷᱟᱱ ᱵᱟᱵᱚᱱ ᱪᱟᱞᱟᱣ ᱫᱟᱲᱮᱭᱟᱜᱼᱟ, ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱚᱱᱟ ᱤᱫᱤ ᱛᱮ ᱟᱹᱰᱤ ᱛᱩᱨᱟᱹᱛ ᱵᱮᱱᱟᱣ ᱯᱟᱲᱟᱣ ᱵᱚᱱᱟ᱾ ᱟᱨ ᱚᱱᱟ ᱵᱟᱠᱷᱨᱟ ᱜᱮ ᱠᱤᱪᱷᱤ ᱱᱚᱜᱼᱚ ᱱᱚᱣᱟ ᱥᱟᱢᱟᱱ ᱠᱚᱵᱚᱱ ᱟᱹᱜᱩ ᱛᱚᱨᱟ ᱧᱚᱜᱟ᱾ ᱢᱟ ᱯᱩᱭᱥᱟᱹ᱾ ᱚ, ᱱᱚᱣᱟ ᱥᱟᱢᱟᱱ, ᱱᱚᱣᱟ ᱵᱚᱱ ᱟᱹᱜᱩ ᱛᱚᱨᱟᱭᱟ᱾ ᱵᱷᱩᱜᱟᱹᱜ ᱠᱟᱱᱟ ᱚᱸᱰᱮ, ᱡᱩᱫᱤ ᱱᱟᱦᱟᱜ ᱧᱟᱢᱚᱜ ᱠᱷᱟᱱ, ᱟᱨ ᱵᱟᱠᱷᱟᱱ ᱱᱚᱣᱟ ᱜᱮ ᱡᱩᱫᱤ ᱜᱟᱱᱚᱜᱼᱟ ᱳᱞᱰᱤᱝ, ᱮᱱᱠᱷᱟᱱ ᱫᱚ ᱱᱚᱣᱟ ᱜᱮᱵᱚᱱ ᱵᱮᱱᱟᱣ ᱦᱚᱪᱚᱭᱟ᱾ ᱟᱨ ᱵᱟᱭ ᱜᱟᱱᱚᱜ ᱠᱷᱟᱱ ᱱᱟᱦᱟᱜ ᱱᱟᱣᱟᱱᱟᱜ ᱟᱹᱜᱩ ᱦᱩᱭᱩᱜᱼᱟ ᱚᱱᱟ ᱦᱚᱸ᱾ ᱟᱨ ᱱᱚᱣᱟ ᱫᱚ ᱛᱟᱵᱚᱱ ᱯᱩᱨᱟᱹ ᱰᱤᱥᱯᱞᱮ ᱪᱮᱧᱡᱚᱜᱼᱟ, ᱵᱟᱭ ᱜᱟᱱᱚᱜᱼᱟ᱾ ᱚᱪᱚᱜ ᱪᱟᱵᱟ ᱠᱮᱜᱼᱟ ᱠᱚ ᱱᱚᱜᱼᱚᱭ᱾ ᱚᱪᱚᱜ ᱪᱟᱵᱟ ᱠᱮᱜᱼᱟ ᱠᱚ᱾ ᱚᱪᱚᱜ ᱪᱟᱵᱟ ᱟᱠᱟᱱᱟ᱾ ᱟᱨ ᱱᱤᱛᱚᱜ ᱫᱚ ᱱᱟᱦᱟᱜ ᱠᱤᱪᱷᱩ ᱫᱤᱱ ᱞᱮᱴ ᱧᱚᱜᱚᱜᱼᱟ ᱛᱟᱵᱚᱱ ᱵᱞᱚᱜ ᱵᱮᱱᱟᱣ ᱠᱚᱫᱚ, ᱵᱚᱱᱫ ᱦᱟᱛᱟᱲᱟᱵᱚᱱ᱾ ᱱᱚᱣᱟ ᱱᱟᱦᱟᱜ ᱦᱩᱭ ᱞᱮᱱᱠᱷᱟᱱ ᱟᱫᱚ ᱟᱨ ᱫᱷᱟᱣ ᱵᱚᱱ ᱮᱦᱚᱵ ᱨᱩᱣᱟᱹᱲᱟ᱾ ᱯᱷᱳᱱ ᱢᱟ ᱵᱟᱠᱚ ᱮᱢᱟᱫ ᱵᱚᱱᱟ, ᱠᱷᱟᱹᱞᱤ ᱱᱚᱜᱼᱚ ᱱᱚᱣᱟ ᱪᱚᱠᱟᱜ ᱛᱮᱫ ᱠᱚ ᱮᱢᱟᱫ ᱵᱚᱱᱟ᱾ ᱛᱮᱦᱮᱧ ᱵᱟᱭ ᱦᱩᱭᱩᱜᱼᱟ᱾ ᱟᱨ ᱚᱱᱠᱟ ᱢᱟ ᱟᱵᱚ ᱢᱟ ᱯᱷᱳᱱ ᱠᱚᱢᱟ ᱧᱩᱨ ᱦᱚᱸ ᱵᱟᱵᱚᱱ ᱧᱩᱨ ᱞᱟᱜᱼᱟ, ᱯᱚᱠᱮᱴ ᱨᱮᱜᱮ ᱛᱤ ᱪᱚᱝ ᱪᱮᱫ ᱞᱮᱠᱟ ᱛᱮᱪᱚᱝ ᱠᱷᱟᱨᱟᱯ ᱮᱱᱟ, ᱤᱧ ᱦᱚᱸ ᱵᱟᱹᱧ ᱵᱟᱲᱟᱭ ᱞᱟᱜᱼᱟ᱾ ᱟᱨ ᱵᱟᱹᱧ ᱵᱟᱲᱟᱭᱟ ᱛᱟᱵᱚᱱ ᱪᱮᱫ ᱞᱮᱠᱟᱨᱮ ᱠᱷᱟᱨᱟᱯ ᱮᱱᱟ ᱢᱮᱱᱛᱮ᱾ ᱦᱮᱸ, ᱯᱚᱠᱮᱴ ᱨᱮ ᱫᱚᱦᱚ ᱛᱮᱜᱮ ᱠᱷᱟᱨᱟᱯ ᱮᱱᱟ ᱪᱮ ᱪᱮᱫ ᱞᱮᱠᱟᱨᱮ ᱠᱷᱟᱨᱟᱯ ᱮᱱᱟ, ᱤᱧ ᱦᱚᱸ ᱛᱟᱵᱚᱱ ᱵᱟᱹᱧ ᱴᱷᱤᱠᱟᱹ ᱫᱟᱲᱮᱭᱟᱫᱟ᱾ ᱟᱨ ᱱᱮᱣᱛᱟ ᱵᱞᱚᱜ ᱠᱚ ᱛᱟᱦᱮᱸ ᱞᱮᱱᱟ ᱛᱟᱦᱮᱸᱫ, ᱚᱱᱟ ᱠᱚᱫᱚ ᱮᱰᱤᱴᱤᱝ ᱦᱩᱭ ᱟᱠᱟᱱᱟ, ᱟᱲᱟᱜ ᱦᱩᱭ ᱟᱠᱟᱱᱟ ᱛᱟᱦᱮᱸᱫ, ᱠᱷᱟᱹᱞᱤ 10% ᱜᱟᱱ ᱪᱮ 5% ᱜᱟᱱ ᱵᱟᱹᱠᱤ ᱛᱟᱦᱮᱸ ᱞᱮᱱᱟ ᱠᱚᱢᱯᱞᱤᱴᱚᱜ ᱞᱟᱹᱜᱤᱫ᱾ ᱤᱱᱟᱹ ᱯᱚᱨᱮ ᱫᱚ ᱦᱩᱱᱟᱹᱝ ᱟᱲᱟᱜ ᱠᱮᱜᱼᱟ ᱵᱚᱱ, ᱟᱨ ᱚᱱᱟ ᱦᱚᱸ ᱟᱲᱟᱜ ᱦᱚᱸ ᱵᱟᱭ ᱜᱟᱱ ᱞᱮᱱᱟ ᱪᱮᱫ ᱦᱚᱸ, ᱯᱩᱨᱟᱹ ᱠᱷᱟᱛᱚᱢ ᱩᱛᱟᱹᱨ ᱮᱱᱟ᱾ ᱧᱩᱨ ᱦᱚᱸ ᱵᱟᱭ ᱧᱩᱨ ᱟᱠᱟᱱᱟ, ᱪᱮᱫ ᱦᱚᱸ ᱵᱟᱭ ᱪᱤᱠᱟᱹ ᱟᱠᱟᱱᱟ᱾ ᱟᱫᱚ ᱪᱮᱫ ᱤᱫᱤ ᱛᱮ ᱪᱤᱠᱟᱹ ᱟᱠᱟᱱᱟ, ᱚᱱᱟ ᱫᱚ ᱱᱟᱦᱟᱜ ᱱᱮᱠᱥᱴ ᱵᱞᱚᱜ ᱨᱮᱵᱚᱱ ᱧᱮᱞᱟ᱾ ᱟᱨ ᱟᱡ ᱢᱟ ᱱᱟᱦᱟᱜ ᱞᱟᱹᱭ ᱟᱠᱟᱫᱼᱟ ᱜᱟᱯᱟ ᱜᱮ ᱦᱩᱭᱩᱜᱼᱟ ᱢᱮᱱᱛᱮ, ᱤᱱᱟᱹ 12 ᱵᱟᱡᱮ ᱵᱷᱤᱛᱤᱨ ᱛᱮ᱾ ᱟᱨ ᱟᱹᱰᱤ ᱫᱩᱠ ᱵᱩᱡᱷᱟᱹᱜ ᱠᱟᱱᱟ ᱯᱷᱳᱱ ᱵᱟᱹᱱᱩᱜ ᱛᱮ᱾ ᱟᱨ ᱯᱷᱳᱱ ᱨᱮᱜᱮ ᱟᱵᱚᱣᱟᱜ ᱠᱟᱹᱢᱤ ᱢᱟ, ᱯᱷᱳᱱ ᱛᱮᱜᱮ ᱮᱰᱤᱴᱤᱝ, ᱯᱷᱳᱱ ᱛᱮᱜᱮ ᱡᱚᱛᱚᱣᱟᱜ ᱛᱟᱦᱮᱸᱫ ᱠᱟᱹᱢᱤ ᱠᱚ ᱠᱚᱨᱟᱣ ᱦᱩᱭᱩᱜ ᱠᱟᱱᱟ᱾ ᱟᱫᱚ ᱟᱨ ᱟᱹᱰᱤ ᱫᱩᱠ᱾ ᱟᱨ ᱰᱤᱥᱯᱞᱮ ᱵᱚᱫᱚᱞ ᱱᱟᱦᱟᱜ, ᱚᱱᱠᱟ ᱫᱚ ᱢᱮᱱᱮᱫᱼᱟ, ᱵᱮᱥ ᱫᱷᱟᱨᱟ ᱮᱢ ᱞᱟᱜᱟᱣ ᱠᱷᱟᱱ ᱫᱚ 2000 ᱜᱟᱱ, ᱟᱨ ᱤᱱᱠᱟᱹᱱ ᱫᱷᱟᱨᱟᱜ ᱠᱷᱟᱱ ᱫᱚ 1500, 1800᱾ ᱟᱫᱚ ᱟᱵᱚ ᱫᱚ ᱱᱟᱦᱟᱜ ᱢᱤᱰᱤᱞ ᱫᱷᱟᱨᱟ ᱵᱚᱱ ᱞᱟᱜᱟᱣᱮᱫᱼᱟ, 1800 ᱵᱷᱤᱛᱤᱨ ᱨᱮᱱᱟᱜ, 1800 ᱵᱷᱤᱛᱤᱨ ᱨᱮᱱᱟᱜ ᱫᱚ ᱵᱟᱝ, 1800 ᱵᱟᱞᱟ ᱵᱚᱱ ᱞᱟᱜᱟᱣᱮᱫᱼᱟ ᱟᱵᱚ ᱫᱚ᱾ ᱟᱨ ᱚᱸᱰᱮᱱᱟᱜ ᱵᱤᱞ ᱠᱚᱫᱚ ᱱᱟᱦᱟᱜ, ᱵᱤᱞ ᱠᱟᱜᱚᱡᱽ ᱠᱚᱫᱚ ᱡᱟᱦᱟᱸ ᱜᱮ ᱢᱮᱱᱟᱜ ᱛᱟᱠᱚ, ᱚᱱᱟ ᱠᱚᱫᱚ ᱡᱚᱛᱚ ᱮᱢ ᱟᱠᱟᱫᱼᱟ ᱠᱤᱱ᱾ ᱟᱨ ᱜᱟᱯᱟ ᱜᱮ ᱱᱟᱦᱟᱜ ᱢᱮᱱᱮᱫᱼᱟ ᱯᱩᱭᱥᱟᱹ ᱮᱢ ᱠᱟᱛᱮᱫ, ᱦᱳᱭ, ᱯᱷᱳᱱ ᱨᱤᱯᱮᱭᱟᱨ ᱦᱩᱭ ᱠᱟᱛᱮᱫ ᱯᱩᱭᱥᱟᱹ, ᱯᱷᱳᱱ ᱟᱵᱚᱣᱟᱜ ᱛᱤᱨᱮ ᱦᱤᱡᱩᱜᱼᱟ, ᱛᱚᱵᱮ ᱮᱱᱟᱝ ᱟᱵᱚ ᱯᱩᱭᱥᱟᱹ ᱵᱚᱱ ᱮᱢᱟ ᱠᱚᱣᱟ, ᱚᱱᱠᱟ ᱠᱚ ᱢᱮᱱ ᱟᱠᱟᱫᱼᱟ᱾ ᱟᱨ ᱟᱹᱰᱤ ᱫᱩᱠᱮᱢ ᱵᱩᱡᱷᱟᱹᱣᱟ, ᱪᱮᱫ ᱮᱢ ᱢᱮᱱᱟ, ᱫᱤᱢᱟᱜᱽ ᱠᱷᱟᱨᱟᱯ ᱩᱛᱟᱹᱨ ᱮᱱᱟ᱾ ᱟᱨ ᱚᱠᱚᱭᱟᱜ ᱯᱷᱳᱱ ᱨᱮᱦᱚᱸ ᱚᱱᱠᱟ ᱮᱰᱤᱴᱤᱝ ᱵᱟᱭ ᱜᱟᱱᱚᱜ ᱠᱟᱱᱟ, ᱜᱳᱯᱨᱳ ᱨᱮᱱᱟᱜ ᱵᱷᱤᱰᱤᱭᱳ ᱠᱚ ᱵᱟᱭ ᱥᱟᱯᱳᱨᱴᱟ᱾ ᱵᱟᱹᱵᱩᱣᱟᱜ ᱯᱷᱳᱱ ᱨᱮᱦᱚᱸ ᱵᱟᱝᱟ, ᱟᱭᱳᱣᱟᱜ ᱯᱷᱳᱱ ᱨᱮᱦᱚᱸ ᱵᱟᱝᱟ᱾ ᱵᱟᱹᱵᱩ ᱠᱚᱲᱟ ᱱᱟᱦᱟᱜ ᱱᱚᱣᱟ ᱯᱷᱳᱱ ᱵᱚᱱ ᱠᱚᱭ ᱟᱠᱟᱫᱮᱭᱟ, ᱤᱱᱯᱷᱤᱱᱤᱠᱥ ᱨᱮᱱᱟᱝ, ᱱᱚᱜᱼᱚᱭ ᱛᱟᱨᱟ᱾ ᱟᱨ ᱱᱚᱣᱟ ᱨᱮᱱᱟᱜ ᱜᱟᱱᱚᱜ ᱠᱟᱱᱟ, ᱟᱫᱚ ᱱᱚᱣᱟ ᱨᱮᱜᱮ ᱱᱟᱦᱟᱜ ᱵᱚᱱ ᱮᱰᱤᱴᱤᱝ ᱮᱜᱼᱟ᱾ ᱟᱨ ᱩᱱᱤ ᱵᱟᱹᱵᱩ ᱠᱚᱲᱟ ᱛᱟᱵᱚᱱ ᱱᱚᱜᱼᱚ ᱱᱚᱰᱮ ᱫᱩᱲᱩᱵ ᱟᱠᱟᱱᱟᱭ᱾ ᱛᱮᱦᱮᱧ ᱢᱮᱥᱟ ᱱᱟᱦᱟᱜ ᱚᱱᱠᱟ ᱫᱚ 21 ᱛᱟᱹᱨᱤᱠᱷ ᱛᱟᱵᱚᱱ ᱠᱷᱟᱨᱟᱯ ᱞᱮᱱ ᱫᱚ, 21, ᱟᱨ ᱛᱮᱦᱮᱧ ᱦᱩᱭᱩᱜ ᱠᱟᱱᱟ 26 ᱛᱟᱹᱨᱤᱠᱷ᱾ ᱟᱨ ᱵᱟᱭ ᱦᱩᱭ ᱞᱮᱱ ᱜᱮᱭᱟ, ᱚᱱᱟᱛᱮ ᱦᱚᱞᱟ ᱫᱚᱵᱚᱱ ᱟᱹᱜᱩ ᱠᱮᱜᱼᱟ᱾ ᱱᱚᱜᱼᱚᱭ ᱯᱩᱨᱟᱹ ᱦᱟᱛᱟᱝ ᱠᱚᱠᱚ ᱫᱮᱠᱷᱟᱣᱮᱫ ᱵᱚᱱᱟ᱾ ᱟᱨ ᱰᱤᱥᱯᱞᱮ ᱠᱚᱴᱟ ᱥᱟᱶᱛᱮ ᱱᱚᱣᱟ ᱨᱮᱱᱟᱝ ᱟᱭᱥᱤ ᱪᱮ ᱟᱭᱥᱤ ᱠᱚ ᱞᱟᱹᱭ ᱠᱮᱜᱼᱟ ᱵᱟᱝ ᱫᱚ, ᱚᱱᱟ ᱦᱚᱸ ᱪᱟᱞᱟᱣ ᱠᱟᱱᱟ᱾ ᱵᱟᱵᱚᱱ ᱡᱩᱛᱨᱟᱹᱣ ᱪᱮ ᱡᱩᱛᱨᱟᱹᱣ ᱠᱚᱫᱚ, ᱱᱟᱣᱟᱱᱟᱜ ᱜᱮ ᱱᱟᱦᱟᱜ ᱵᱚᱱ ᱟᱹᱜᱩᱭᱟ ᱟᱥᱟᱜ ᱠᱟᱱᱟ᱾ ᱟᱫᱚ ᱠᱤᱪᱷᱩ ᱫᱤᱱ ᱞᱮᱴ ᱜᱚᱫᱚᱜᱼᱟ ᱯᱟᱞᱮ ᱫᱚ᱾ ᱧᱮᱞᱮᱫᱼᱟ ᱵᱚᱱ ᱪᱮᱫ ᱞᱮᱠᱟ ᱦᱟᱞᱚᱛ ᱠᱚ, ᱟᱨ ᱵᱟᱵᱟ ᱛᱟᱹᱠᱤᱱᱟᱜ ᱜᱚᱲᱚ ᱥᱚᱯᱚᱦᱚᱫ ᱜᱮ ᱱᱟᱜ ᱵᱚᱱ ᱤᱫᱤ ᱧᱚᱜᱟ᱾ ᱟᱵᱚ ᱴᱷᱮᱱ ᱦᱚᱸ ᱵᱟᱹᱱᱩᱜ ᱫᱷᱟᱨᱟ ᱟᱹᱱᱤᱡ, ᱟᱫᱚ ᱵᱟᱵᱟ ᱛᱟᱹᱠᱤᱱᱟᱜ ᱜᱚᱲᱚ ᱥᱚᱯᱚᱦᱚᱫ ᱛᱮᱜᱮ ᱱᱟᱜ ᱟᱨ ᱢᱤᱫᱴᱟᱝ ᱢᱳᱵᱟᱭᱤᱞ ᱵᱚᱱ ᱦᱟᱛᱟᱣᱟ᱾ ᱟᱨ ᱱᱚᱝᱠᱟ ᱱᱟᱜ ᱫᱩᱠ ᱨᱮ ᱢᱮᱱᱟᱜ ᱵᱚᱱᱟ, ᱵᱟᱭ ᱜᱟᱱᱚᱜ ᱠᱟᱱ ᱫᱚ᱾ ᱟᱨ ᱱᱚᱜᱼᱚ ᱱᱚᱝᱠᱟ ᱯᱩᱨᱟᱹ ᱯᱟᱴ ᱯᱟᱴ ᱟᱠᱟᱱᱟ᱾ ᱟᱨ ᱰᱤᱥᱯᱞᱮ ᱦᱚᱸ ᱱᱚᱜᱼᱚᱭ ᱯᱩᱨᱟᱹ ᱪᱷᱟᱠᱟᱪᱷᱟᱠ ᱜᱮᱭᱟ, ᱮᱱᱛᱮ ᱨᱮᱦᱚᱸ ᱵᱟᱭ ᱜᱟᱱᱚᱜ ᱠᱟᱱᱟ᱾ ᱟᱨ ᱤᱱᱟᱹᱜ ᱠᱷᱚᱱ ᱪᱮᱫ ᱦᱚᱸ ᱛᱟᱵᱚᱱ ᱵᱟᱹᱧ ᱢᱮᱱ ᱫᱟᱲᱮᱭᱟᱜ ᱠᱟᱱᱟ ᱡᱟᱹᱥᱛᱤ᱾ ᱚᱱᱮ ᱚᱱᱠᱟ ᱵᱟᱵᱟ ᱛᱟᱹᱠᱤᱱᱟᱜ ᱜᱚᱲᱚ ᱥᱚᱯᱚᱦᱚᱫ ᱜᱮᱵᱚᱱ ᱤᱫᱤ ᱧᱚᱜᱟ, ᱟᱨ ᱵᱟᱠᱷᱟᱱ ᱟᱵᱚ ᱴᱷᱮᱱ ᱩᱱᱟᱹᱜ ᱵᱟᱹᱱᱩᱜ ᱫᱷᱟᱨᱟ ᱟᱹᱱᱤᱡ ᱫᱷᱚᱱ ᱠᱚ᱾ ᱚᱱᱟ ᱤᱫᱤᱛᱮ ᱵᱟᱵᱟ ᱛᱟᱹᱠᱤᱱᱟᱜ ᱜᱚᱲᱚ ᱥᱚᱯᱚᱦᱚᱫ ᱛᱮᱜᱮ ᱱᱟᱜ ᱪᱮᱫ ᱞᱮᱠᱟᱱ ᱢᱳᱵᱟᱭᱤᱞ ᱵᱚᱱ ᱦᱟᱛᱟᱣᱟ, ᱟᱯᱰᱮᱴ ᱦᱚᱸ ᱱᱟᱜ ᱤᱧ ᱮᱢᱟ ᱵᱚᱱᱟ, ᱚᱠᱟ ᱞᱮᱠᱟᱱ ᱢᱳᱵᱟᱭᱤᱞ ᱵᱚᱱ ᱦᱟᱛᱟᱣᱮᱫᱼᱟ, ᱜᱟᱱᱚᱜ ᱠᱟᱱᱟ ᱪᱮ ᱵᱟᱝᱟ᱾ ᱟᱨ ᱚᱱᱠᱟᱱ ᱫᱷᱟᱨᱟ ᱜᱮᱵᱚᱱ ᱦᱟᱛᱟᱣᱟ, ᱡᱮᱢᱛᱤ ᱜᱳᱯᱨᱳ ᱨᱮᱱᱟᱝ ᱵᱷᱤᱰᱤᱭᱳ ᱦᱚᱸᱭ ᱥᱟᱯᱳᱨᱴ ᱢᱟ, DSLR ᱨᱮᱱᱟᱝ ᱵᱷᱤᱰᱤᱭᱳ ᱦᱚᱸᱭ ᱥᱟᱯᱳᱨᱴ ᱢᱟ, ᱚᱱᱠᱟᱱᱟᱜ ᱜᱮ ᱱᱟᱜ ᱵᱚᱱ ᱦᱟᱛᱟᱣᱟ᱾ ᱛᱤᱱᱟᱹᱜ ᱜᱟᱱ ᱵᱷᱤᱛᱤᱨ ᱨᱮ ᱚᱱᱠᱟ ᱢᱟ ᱯᱞᱟᱱᱤᱝ ᱠᱚᱢᱟ ᱱᱟᱦᱟᱜ ᱪᱟᱹᱞᱩ ᱵᱟᱲᱟ ᱟᱠᱟᱱᱟ, ᱠᱚᱢ ᱥᱚᱢ ᱫᱷᱟᱨᱟ ᱩᱭᱦᱟᱹᱨ ᱠᱚᱢᱟ ᱩᱭᱦᱟᱹᱨ ᱵᱟᱲᱟᱜ ᱠᱟᱱᱟ ᱱᱚᱝᱠᱟᱱᱟᱜ ᱦᱟᱛᱟᱣ ᱦᱩᱭᱩᱜᱼᱟ ᱢᱮᱱᱛᱮ᱾ ᱟᱫᱚ ᱚᱱᱠᱟᱱᱟᱜ ᱦᱮᱡ ᱫᱟᱲᱮᱭᱟᱜ ᱠᱟᱱᱟ ᱪᱮ ᱵᱟᱝᱟ, ᱧᱮᱞᱮᱫᱼᱟ ᱵᱚᱱ ᱱᱟᱦᱟᱜ᱾ ᱟᱨ ᱱᱩᱭ ᱫᱚ ᱪᱟᱵᱟᱭᱮᱱᱟᱭ ᱛᱟᱵᱚᱱ ᱱᱩᱭ ᱫᱚ᱾ ᱱᱩᱭ ᱫᱚ ᱯᱟᱞᱮᱫ ᱞᱤᱧ ᱵᱩᱡᱷᱟᱹᱣᱮᱫᱼᱟ, ᱟᱠᱚ ᱠᱚ ᱞᱟᱹᱭᱮᱫᱼᱟ ᱱᱟᱦᱟᱜ ᱫᱟᱜ ᱨᱮᱵᱤᱱ ᱥᱚᱴ ᱦᱚᱪᱚ ᱟᱠᱟᱫ ᱚᱱᱠᱟᱭᱮᱫ ᱠᱚ᱾ ᱟᱫᱚ ᱫᱟᱜ ᱨᱮᱢᱟ ᱚᱱᱠᱟ ᱢᱟ ᱵᱟᱹᱧ ᱵᱩᱡᱷᱟᱹᱣᱮᱫᱼᱟ, ᱡᱩᱫᱤ ᱦᱩᱭ ᱫᱟᱲᱮᱭᱟᱜ ᱠᱷᱟᱱ ᱯᱟᱠᱲᱟ ᱥᱮᱫ ᱠᱚᱨᱮ ᱡᱟᱹᱯᱩᱫ ᱨᱮᱵᱚᱱ ᱪᱟᱞᱟᱣ ᱞᱮᱱ ᱦᱤᱞᱳᱜ᱾ ᱟᱨ ᱱᱚᱜᱼᱚ ᱱᱚᱝᱠᱟ ᱫᱩᱠ ᱨᱮ ᱢᱮᱱᱟᱜ ᱵᱚᱱᱟ, ᱧᱮᱞᱮᱫᱼᱟ ᱵᱚᱱ ᱱᱟᱦᱟᱜ ᱠᱤᱪᱷᱩ ᱫᱤᱱ ᱵᱷᱤᱰᱤᱭᱳ ᱛᱟᱵᱚᱱ ᱱᱚᱜᱼᱚ ᱱᱚᱝᱠᱟ ᱞᱮᱴ ᱞᱮᱴ ᱜᱮ ᱱᱟᱦᱟᱜ ᱦᱤᱡᱩᱜᱼᱟ᱾ ᱢᱤᱫᱴᱟᱝ ᱵᱟᱹᱵᱩ ᱠᱚᱲᱟ ᱵᱚᱱ ᱠᱚᱭ ᱟᱠᱟᱫᱟ ᱱᱚᱣᱟ ᱤᱱᱯᱷᱤᱱᱤᱠᱥ ᱨᱮᱱᱟᱜ, ᱩᱱᱤᱜᱮ ᱛᱟᱞᱟ ᱛᱟᱞᱟ ᱨᱮᱵᱚᱱ ᱠᱚᱭ ᱵᱟᱲᱟ ᱧᱚᱜᱮᱭᱟ ᱟᱨ ᱵᱷᱤᱰᱤᱭᱳ ᱵᱚᱱ ᱟᱯᱞᱳᱰ ᱵᱟᱲᱟ ᱧᱚᱜᱟ ᱱᱟᱦᱟᱜ᱾ ᱦᱳᱭ, ᱵᱷᱤᱰᱤᱭᱳ ᱠᱚᱵᱚᱱ ᱵᱮᱱᱟᱣᱟ ᱟᱨ ᱱᱤᱭᱟᱹ ᱛᱮᱜᱮ ᱱᱟᱦᱟᱜ ᱟᱡ ᱦᱚᱸ ᱱᱟᱦᱟᱜ ᱱᱤᱭᱟᱹ ᱜᱮ ᱯᱷᱳᱱ ᱢᱮᱱᱟᱜᱼᱟ ᱛᱚ, ᱮᱱᱠᱷᱟᱱ ᱦᱳᱭ, ᱱᱤᱭᱟᱹ ᱨᱮᱜᱮ ᱛᱟᱭ ᱥᱤᱢ ᱠᱟᱨᱰ ᱠᱚ ᱢᱮᱱᱟᱜᱼᱟ᱾ ᱮᱱᱠᱷᱟᱱ ᱫᱚ ᱡᱟᱹᱥᱛᱤ ᱫᱤᱱ ᱫᱚ ᱱᱟᱦᱟᱜ ᱵᱟᱵᱚᱱ ᱤᱫᱤᱭᱟ, ᱠᱷᱟᱹᱞᱤ ᱱᱚᱜᱼᱚ ᱱᱚᱝᱠᱟ ᱟᱹᱭᱩᱵ ᱵᱮᱲᱟ ᱡᱚᱦᱚᱜ ᱵᱚᱱ ᱠᱚᱭ ᱵᱟᱲᱟ ᱧᱚᱜᱮᱭᱟ 1-2 ᱜᱷᱚᱱᱴᱟ ᱞᱟᱹᱜᱤᱫ᱾ ᱟᱨ ᱦᱩᱭ ᱫᱟᱲᱮᱭᱟᱜᱼᱟ ᱛᱚ ᱢᱟᱱᱮ ᱱᱚᱝᱠᱟ ᱦᱚᱸ ᱦᱩᱭ ᱫᱟᱲᱮᱭᱟᱜᱼᱟ 2 ᱫᱤᱱ 2 ᱫᱤᱱ ᱪᱷᱟᱲᱟ ᱠᱟᱛᱮᱫ ᱵᱞᱚᱜ ᱦᱤᱡᱩᱜᱼᱟ, ᱟᱨ ᱵᱟᱠᱷᱟᱱ ᱢᱤᱫ ᱫᱤᱱ ᱦᱚᱸ᱾ ᱪᱮᱫ ᱞᱮᱠᱟ ᱥᱚᱢᱚᱭ ᱠᱚ ᱪᱮᱫ ᱞᱮᱠᱟ ᱦᱩᱭᱩᱜ ᱠᱟᱱᱟ ᱱᱟᱦᱟᱜ ᱟᱡᱟᱜ ᱮᱢᱚᱜ ᱨᱮᱱᱟᱜ, ᱮᱱᱠᱷᱟᱱ ᱚᱱᱠᱟ ᱦᱤᱥᱟᱹᱵ ᱱᱟᱦᱟᱜ ᱵᱞᱚᱜ ᱵᱚᱱ ᱟᱹᱜᱩᱭᱟ᱾ ᱱᱚᱣᱟ ᱵᱞᱚᱜ ᱫᱚ ᱱᱤᱱᱟᱹᱜ ᱫᱷᱟᱨᱟ ᱜᱮᱵᱚᱱ ᱫᱚᱦᱚᱭᱟ, ᱟᱨ ᱱᱟᱦᱟᱜ ᱱᱟᱣᱟ ᱯᱷᱳᱱ ᱥᱟᱞᱟᱜ ᱟᱥᱟᱭ, ᱦᱳᱭ, ᱱᱟᱣᱟ ᱯᱷᱳᱱ ᱠᱤᱨᱤᱧ ᱨᱮᱱᱟᱜ ᱟᱥᱟ ᱟᱠᱟᱱᱟ᱾ ᱵᱟᱵᱟ ᱛᱟᱹᱠᱤᱱᱟᱜ ᱜᱚᱲᱚ ᱥᱚᱯᱚᱦᱚᱫ ᱛᱮᱜᱮ ᱱᱟᱦᱟᱜ ᱦᱟᱛᱟᱣ ᱦᱩᱭᱩᱜᱼᱟ ᱢᱤᱫᱴᱟᱝ ᱯᱷᱳᱱ, ᱟᱨ ᱤᱱᱟᱹ ᱯᱚᱨ ᱫᱚ ᱱᱟᱦᱟᱜ ᱠᱚᱱᱴᱤᱱᱤᱭᱩ ᱵᱞᱚᱜ ᱦᱤᱡᱩᱜᱼᱟ᱾ ᱟᱨ ᱱᱚᱣᱟ ᱵᱞᱚᱜ ᱫᱚ ᱱᱤᱱᱟᱹᱜ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾